ᱵᱟᱢ ᱯᱟᱹᱛᱭᱟᱹᱜ ᱠᱷᱟᱱ ᱪᱮᱫ ᱤᱧ ᱢᱮᱛᱟᱢᱟ? ᱫᱟᱠᱟᱢ ᱡᱚᱢ ᱛᱚᱨᱟᱭ ᱠᱷᱟᱡ ᱫᱚᱢ ᱧᱟᱢᱟ᱾ ᱛᱮᱦᱮᱧ ᱫᱚ ᱥᱟᱹᱨᱤᱜᱮ ᱤᱧ ᱴᱷᱮᱱ ᱫᱚ 1 ᱴᱟᱠᱟ ᱦᱚᱸ ᱵᱟᱹᱱᱩᱜᱼᱟ᱾ ᱩᱱᱠᱩ ᱴᱷᱮᱱ ᱛᱟᱦᱮᱱᱟ, ᱤᱧ ᱴᱷᱮᱱ ᱵᱟᱝ ᱛᱟᱦᱮᱸ ᱞᱮᱱᱠᱷᱟᱱ ᱩᱱᱠᱩ ᱚᱠᱟ ᱥᱮᱫ ᱠᱚ ᱧᱟᱢᱟ? ᱱᱚᱜᱼᱚᱭ ᱛᱮᱦᱮᱧ 2 ᱛᱟᱹᱨᱤᱠᱷ ᱦᱩᱭ ᱠᱟᱱᱟ᱾ ᱛᱟᱦᱚᱞᱮ ᱩᱱᱤᱧ ᱞᱟᱹᱭᱟᱢ ᱠᱟᱱᱟ ᱥᱮ, ᱟᱞᱮ ᱫᱚ ᱪᱟᱹᱠᱨᱤᱡᱤᱵᱤ ᱦᱚᱲ ᱫᱚ, ᱤᱧ ᱢᱚᱛᱚ ᱫᱚ ᱵᱟᱝ, ᱟᱨᱚ ᱦᱚᱲ ᱦᱚᱸ, ᱦᱚᱲᱟᱜ ᱫᱚ ᱵᱟᱹᱧ ᱞᱟᱹᱭ ᱫᱟᱲᱮᱭᱟᱜ ᱠᱟᱱᱟ, ᱛᱚᱵᱮ ᱤᱧ ᱫᱚ ᱥᱟᱹᱨᱤ ᱪᱷᱟᱲᱟ ᱮᱲᱮ ᱫᱚ, ᱵᱟᱠᱷᱟᱡ 5 ᱴᱟᱠᱟ 10 ᱴᱟᱠᱟ ᱮᱢ ᱫᱚ ᱤᱧ ᱴᱷᱮᱱ ᱫᱚ ᱪᱮᱫ ᱦᱚᱸ ᱵᱟᱝ ᱠᱟᱱᱟ᱾ ᱠᱤᱱᱛᱩ ᱛᱮᱦᱮᱧ ᱫᱚ ᱥᱟᱹᱨᱤ ᱜᱮ ᱤᱧ ᱴᱷᱮᱱ ᱫᱚ 1 ᱴᱟᱠᱟ ᱦᱚᱸ ᱵᱟᱹᱱᱩᱜᱼᱟ, ᱟᱨ ᱚᱲᱟᱜ ᱨᱮᱦᱚᱸ ᱵᱟᱹᱱᱩᱜᱼᱟ᱾ ᱮᱴᱟᱜ ᱫᱚ ᱫᱮᱱ, 2 ᱴᱟᱠᱟ ᱠᱷᱟᱱ ᱫᱚ ᱤᱱᱟᱹᱜᱮ ᱢᱤᱫ ᱞᱚᱠᱷᱚ ᱜᱤᱧ ᱠᱚᱭ ᱠᱚᱣᱟ ᱠᱷᱟᱡ ᱚᱲᱟᱜ ᱨᱮ᱾ ᱚᱱᱟᱛᱤᱧ ᱢᱮᱛᱟᱢ ᱠᱟᱱᱟ, ᱫᱟᱠᱟ ᱡᱚᱢ ᱢᱮ, ᱫᱟᱠᱟ ᱡᱚᱢ ᱛᱚᱨᱟᱭ ᱢᱮ᱾ ᱢᱮᱱᱠᱷᱟᱱ ᱯᱚᱭᱥᱟ ᱫᱚ ᱛᱮᱦᱮᱧ ᱫᱚ 1 ᱴᱟᱠᱟ ᱦᱚᱸ ᱵᱟᱹᱧ ᱮᱢ ᱫᱟᱲᱮᱭᱟᱢᱟ᱾ ᱢᱤᱫᱴᱤᱡ ᱡᱩᱫᱤ ᱠᱚᱠᱚᱭ ᱦᱚᱲ ᱠᱚ ᱦᱤᱡᱩᱜᱼᱟ ᱥᱮ, ᱛᱮᱦᱮᱧ ᱵᱟᱹᱧ ᱮᱢ ᱫᱟᱲᱮᱭᱟᱠᱚᱣᱟ᱾ ᱠᱚᱠᱚᱭ ᱫᱚ ᱤᱧ ᱫᱚ ᱚᱵᱚᱥᱥᱳᱭ ᱠᱚᱠᱚᱭ ᱦᱚᱲ ᱫᱚ ᱵᱟᱝ᱾ ᱵᱟᱝ, ᱟᱫᱚ ᱟᱢ ᱦᱚᱸ ᱛᱚ ᱮᱠᱷᱚᱱ ᱚᱲᱟᱜ ᱨᱮᱱ, ᱢᱟᱱᱮ, ᱩᱯᱨᱩᱢ ᱦᱚᱲ ᱞᱮᱠᱟ ᱛᱮᱜᱮᱢ ᱠᱚᱭᱤᱧ ᱠᱟᱱᱟ᱾ ᱦᱮᱸ, ᱠᱤᱱᱛᱩ ᱛᱮᱦᱮᱧ ᱵᱟᱹᱧ ᱮᱢ ᱫᱟᱲᱮᱭᱟᱢ ᱠᱟᱱᱟ, ᱥᱟᱹᱨᱤᱜᱮ ᱤᱧ ᱴᱷᱮᱱ ᱵᱟᱹᱱᱩᱜᱼᱟ᱾ ᱦᱮᱸ, ᱮᱠᱷᱚᱱ 5 ᱴᱟᱠᱟ, 10 ᱴᱟᱠᱟ ᱮᱢᱚᱜ ᱫᱚ ᱫᱟᱜ ᱨᱮᱫᱚ ᱵᱟᱝ ᱧᱩᱨᱩᱜᱼᱟ᱾ ᱦᱮᱸ, ᱠᱤᱱᱛᱩ ᱛᱮᱦᱮᱧ ᱫᱚ ᱵᱟᱹᱱᱩᱜ ᱜᱮᱛᱤᱧᱟ, ᱥᱟᱹᱨᱤ ᱜᱮ ᱮᱠᱫᱚᱢ᱾ ᱮ ᱵᱟᱹᱵᱩ, ᱢᱮᱱᱟᱜ ᱛᱟᱞᱟᱝ ᱠᱷᱟᱱ ᱫᱮᱥᱮ ᱡᱚᱨᱚ᱾ ᱟᱨ ᱤᱧ ᱫᱚ ᱥᱟᱹᱨᱤ ᱪᱷᱟᱲᱟ ᱮᱲᱮ ᱜᱮ ᱵᱟᱹᱧ ᱵᱟᱲᱟᱭᱟ, ᱵᱩᱡᱽ ᱫᱟᱢ᱾ ᱟᱯᱮ ᱠᱚ ᱥᱮᱫ ᱠᱚᱭ ᱵᱟᱲᱟᱧ ᱪᱟᱞᱟᱜᱼᱟ ᱥᱮ, ᱦᱮᱸ, ᱚᱱᱟ ᱤᱧ ᱵᱟᱹᱧ ᱡᱳᱨ ᱡᱚᱵᱚᱥᱛᱤ ᱵᱟᱲᱟ ᱠᱚᱣᱟ ᱡᱮ ᱛᱟᱦᱮᱱ ᱠᱷᱟᱱ ᱯᱮ ᱤᱢᱟᱹᱧᱟ, ᱵᱟᱯᱮ ᱤᱢᱟᱹᱧ ᱠᱷᱟᱡ ᱫᱚ ᱵᱟᱝ, ᱵᱟᱝ ᱠᱷᱟᱡ ᱫᱚ ᱵᱟᱯᱮ ᱤᱢᱟᱹᱧᱟ᱾ ᱠᱤᱱᱛᱩ ᱡᱟᱦᱟᱸᱭ ᱦᱚᱲᱟᱜ ᱛᱟᱦᱮᱸ ᱠᱟᱛᱮ ᱵᱟᱭ ᱮᱢᱚᱜᱼᱟ, ᱱᱤᱛᱚᱜ ᱥᱚᱨᱚ ᱠᱟᱜ ᱢᱮ ᱤᱧ ᱡᱩᱫᱤ ᱢᱟᱱᱮ ᱮᱲᱮᱭᱮᱫ ᱢᱮᱭᱟ, ᱦᱮᱸ ᱥᱮ, ᱢᱚᱱᱮ ᱠᱚ ᱤᱧᱟᱹᱜ ᱢᱮᱱᱟᱜᱼᱟ ᱯᱚᱠᱮᱴ ᱨᱮ 500 ᱴᱟᱠᱟ ᱦᱚᱸ, 100 ᱴᱟᱠᱟ ᱦᱚᱸ, 2 ᱴᱟᱠᱟ ᱦᱚᱸ, ᱢᱟᱱᱮ ᱵᱟᱹᱧ ᱮᱲᱮᱭᱟ, ᱵᱟᱹᱧ ᱮᱢᱟᱢ ᱠᱟᱱᱟ᱾ ᱠᱤᱱᱛᱩ ᱪᱚᱴ ᱪᱟᱸᱫᱚ ᱛᱚ ᱧᱮᱞᱤᱧ ᱠᱟᱱᱟ ᱡᱮ ᱥᱟᱹᱨᱤ ᱥᱮᱧ ᱥᱟᱹᱨᱤᱧ ᱢᱮᱛᱟᱢ ᱠᱟᱱᱟ ᱡᱮ ᱵᱟᱹᱱᱩᱜ ᱛᱤᱧᱟ ᱥᱮ ᱮᱲᱮᱧ ᱢᱮᱛᱟᱢ ᱠᱟᱱᱟ᱾ ᱦᱮᱸ᱾ 1 ᱴᱟᱠᱟ ᱦᱚᱸ ᱵᱟᱹᱧ ᱫᱟᱲᱮᱭᱟᱢᱟ᱾ ᱤᱧ ᱞᱟᱹᱭᱟᱢ ᱠᱟᱱᱟ ᱥᱮ, ᱚᱱᱟ 100 ᱴᱟᱠᱟ ᱛᱟᱦᱮᱸ ᱞᱮᱱ ᱛᱤᱧᱟᱹ ᱥᱮᱛᱟᱜ ᱨᱮ, ᱟᱨ ᱩᱱᱤ ᱦᱟᱹᱠᱩᱭ ᱟᱹᱜᱩ ᱠᱮᱫ ᱠᱚᱣᱟ, 5 ᱠᱮᱡᱤᱧ ᱦᱟᱛᱟᱣ ᱠᱮᱫ ᱠᱚᱣᱟ᱾ ᱛᱚ ᱩᱱᱤ ᱵᱚᱦᱚᱱᱤ ᱞᱟᱹᱜᱤᱫ ᱢᱮᱱᱫᱟ, ᱚᱱᱟᱜᱮ ᱯᱚᱭᱥᱟ ᱛᱟᱦᱮᱸ ᱞᱮᱱ ᱛᱤᱧᱟᱹ᱾ ᱟᱫᱚ ᱱᱤᱛᱚᱜ ᱫᱚ ᱦᱚᱸᱜᱼᱚᱭ ᱤᱧ ᱞᱟᱹᱭᱟᱢ ᱠᱟᱱᱟ, ᱤᱧ ᱡᱩᱫᱤ ᱢᱚᱱᱮ ᱠᱟᱜ ᱢᱮ, ᱤᱧ ᱱᱤᱛᱚᱜ ᱤᱧ ᱮᱲᱮᱭᱮᱫ ᱢᱮᱭᱟ ᱡᱮ ᱢᱤᱫᱴᱤᱡ ᱩᱯᱨᱩᱢ ᱦᱚᱲ 5 ᱴᱟᱠᱟ ᱵᱟᱹᱧ ᱮᱢᱟᱢ ᱠᱟᱱᱟ, 1 ᱴᱟᱠᱟ ᱵᱟᱹᱧ ᱮᱢᱟᱢ ᱠᱟᱱᱟ, 2 ᱴᱟᱠᱟ ᱵᱟᱹᱧ ᱮᱢᱟᱢ ᱠᱟᱱᱟ, ᱱᱚᱣᱟ ᱱᱟ ᱦᱚᱭ ᱟᱢᱤᱧ ᱮᱲᱮᱭᱮᱫ ᱢᱮᱭᱟ, ᱠᱤᱱᱛᱩ ᱪᱚᱴ ᱨᱮᱱ ᱪᱟᱸᱫᱚ ᱵᱚᱸᱜᱟ ᱫᱚ ᱵᱟᱹᱧ ᱮᱲᱮ ᱫᱟᱲᱮᱭᱟᱭᱟ ᱥᱮ, ᱡᱮ ᱦᱮᱸ, ᱤᱧ ᱥᱟᱹᱨᱤᱧ ᱞᱟᱹᱭᱫᱟ ᱥᱮ ᱮᱲᱮᱧ ᱞᱟᱹᱭᱫᱟ᱾ ᱦᱮᱸ᱾ ᱟᱨ ᱱᱚᱣᱟ ᱢᱟ ᱥᱤᱥᱴᱮᱢ ᱛᱮ ᱪᱷᱟᱲᱟ ᱫᱚ ᱯᱚᱭᱥᱟ ᱠᱚᱫᱚ ᱵᱟᱝ ᱦᱤᱡᱩᱜᱼᱟ ᱥᱮ᱾ ᱢᱤᱫᱴᱮᱱ ᱜᱮ ᱠᱟᱛᱷᱟ, ᱯᱚᱭᱥᱟ ᱫᱚ ᱵᱟᱹᱧ ᱮᱢ ᱫᱟᱲᱮᱭᱟᱢᱟ, ᱟᱢ ᱫᱟᱠᱟ ᱡᱚᱢ ᱢᱮ᱾ ᱦᱮᱸ, 1 ᱴᱟᱠᱟ ᱦᱚᱸ ᱵᱟᱹᱧ ᱮᱢ ᱫᱟᱲᱮᱭᱟᱢᱟ, ᱥᱟᱹᱨᱤ ᱜᱤᱧ ᱞᱟᱹᱭᱫᱟ᱾ ᱟᱫᱚ ᱥᱟᱹᱨᱤ ᱠᱟᱛᱷᱟ ᱵᱟᱢ ᱯᱟᱹᱛᱭᱟᱹᱜ ᱛᱤᱧ ᱠᱷᱟᱡ ᱫᱚ ᱟᱫᱚ ᱪᱮᱫ ᱤᱧ ᱢᱮᱛᱟᱢᱟ? ᱵᱟᱠᱷᱟᱱ ᱡᱟᱦᱟᱸ ᱛᱤᱥ ᱫᱚ ᱵᱟᱢ ᱦᱮᱡ ᱵᱟᱲᱟ ᱟᱠᱟᱱᱟ ᱥᱮ? ᱦᱮᱸ? ᱟᱨ ᱡᱟᱦᱟᱸ ᱛᱤᱥ ᱵᱟᱢ ᱦᱮᱡ ᱟᱠᱟᱱᱟ ᱟᱨ ᱟᱢ 5 ᱴᱟᱠᱟ ᱵᱟᱹᱧ ᱮᱢ ᱫᱟᱲᱮᱭᱟᱢᱟ, ᱦᱮᱸ, ᱟᱨ ᱢᱟᱥᱴᱟᱨ ᱢᱟᱧ ᱢᱟᱥᱴᱟᱨ ᱠᱟᱱ ᱜᱮ, ᱠᱤᱱᱛᱩ ᱢᱟᱥᱴᱟᱨ ᱦᱩᱭ ᱠᱟᱛᱮ ᱪᱮᱫ ᱤᱧ ᱪᱤᱠᱟᱹᱭᱟ? ᱯᱚᱭᱥᱟ ᱫᱚ ᱦᱟᱱᱮ ᱥᱚᱨᱠᱟᱨᱮ ᱵᱮᱱᱟᱣᱟ ᱥᱮ ᱡᱟᱦᱟᱱᱟᱜ ᱫᱷᱩᱲᱤ ᱦᱟᱥᱟ ᱫᱷᱤᱨᱤ ᱠᱚ ᱠᱷᱟᱡ ᱫᱚ ᱱᱤᱛᱚᱜ ᱜᱮ ᱦᱟᱞᱟᱝ ᱠᱟᱛᱮᱧ ᱮᱢᱟᱢᱟ᱾ ᱠᱤᱱᱛᱩ ᱥᱟᱹᱨᱤ ᱜᱮ ᱛᱮᱦᱮᱧ ᱫᱚ 1 ᱴᱟᱠᱟ ᱦᱚᱸ ᱵᱟᱹᱱᱩᱜ ᱛᱤᱧᱟᱹ᱾ ᱟᱫᱚᱢ ᱯᱟᱹᱛᱭᱟᱹᱜ ᱟᱨ ᱵᱟᱢ ᱯᱟᱹᱛᱭᱟᱹᱜ᱾ 1 ᱴᱟᱠᱟ ᱦᱚᱸ ᱵᱟᱹᱧ ᱫᱟᱲᱮᱭᱟᱢᱟ, ᱤᱧ ᱞᱟᱹᱭᱟᱢ ᱠᱟᱹᱱᱟᱹᱧ᱾ 1 ᱴᱟᱠᱟ ᱦᱚᱸ ᱵᱟᱞᱮ ᱫᱟᱲᱮᱭᱟᱢᱟ, ᱥᱟᱹᱨᱤ ᱜᱮ᱾ ᱩᱱᱤᱧ ᱢᱮᱱᱫᱟ, ᱱᱤᱛᱚᱜ ᱫᱚ ᱫᱟᱠᱟ ᱡᱚᱢ ᱥᱚᱢᱚᱭ ᱠᱟᱱᱟ, ᱛᱟᱦᱞᱮ ᱫᱟᱠᱟ ᱡᱚᱢ ᱛᱟᱨᱟᱭ ᱢᱮ᱾ 1 ᱴᱟᱠᱟ ᱜᱟᱱ ᱮ ᱵᱟᱹᱵᱩ, 1 ᱴᱟᱠᱟ ᱜᱟᱱ ᱤᱢᱟᱹᱧ ᱢᱮ᱾ ᱯᱚᱭᱥᱟ ᱫᱚ ᱛᱮᱦᱮᱧ ᱫᱚ ᱮᱠᱫᱚᱢ ᱥᱟᱹᱨᱤ ᱜᱮ ᱵᱟᱝ ᱦᱩᱭᱩᱜᱼᱟ, ᱚᱲᱟᱜ ᱨᱮᱦᱚᱸ ᱵᱟᱢ ᱧᱟᱢᱟ, ᱤᱧ ᱴᱷᱮᱱ ᱦᱚᱸ ᱵᱟᱢ ᱧᱟᱢᱟ᱾ 1 ᱴᱟᱠᱟ ᱠᱟᱛᱮ ᱤᱢᱟᱹᱧ ᱢᱮ᱾ ᱟᱫᱚᱢ ᱯᱟᱹᱛᱭᱟᱹᱜ ᱟᱨ ᱵᱟᱢ ᱯᱟᱹᱛᱭᱟᱹᱜ᱾ 100 ᱴᱟᱠᱟ ᱥᱮᱛᱟᱜ ᱨᱮ ᱛᱟᱦᱮᱸ ᱞᱮᱱᱟ, ᱩᱱᱤ ᱦᱟᱹᱠᱩ ᱵᱚᱞᱮᱧ ᱮᱢᱟ ᱫᱮᱭᱟ᱾ ᱟᱫᱚ ᱱᱤᱛᱚᱜ ᱫᱚ 1 ᱴᱟᱠᱟ ᱦᱚᱸ ᱵᱟᱹᱱᱩᱜᱼᱟ᱾ ᱟᱫᱚ ᱵᱟᱹᱧ ᱵᱩᱡᱷᱟᱹᱣ ᱫᱟᱲᱮᱭᱟᱜ ᱢᱮᱭᱟ᱾ ᱪᱟᱣᱞᱮ ᱵᱚᱨᱚᱝ ᱦᱟᱛᱟᱣ ᱢᱮ, ᱪᱟᱣᱞᱮ ᱚᱰᱚᱠᱟᱭ ᱢᱮ, ᱢᱤᱫ ᱠᱚᱱᱟ ᱜᱟᱱ ᱟᱹᱠᱷᱨᱤᱧᱟᱭ ᱚᱱᱟ᱾ ᱪᱟᱣᱞᱮ ᱫᱚᱧ ᱪᱤᱠᱟᱹᱭᱟ? ᱚᱱᱟ ᱫᱚ ᱵᱟᱢ ᱯᱟᱹᱛᱭᱟᱹᱜ ᱠᱷᱟᱱ ᱪᱮᱫ ᱤᱧ ᱢᱮᱛᱟᱢᱟ? ᱫᱟᱠᱟᱢ ᱡᱚᱢ ᱛᱟᱨᱟᱭ ᱠᱷᱟᱡ ᱫᱚᱢ ᱧᱟᱢᱟ᱾ ᱛᱮᱦᱮᱧ ᱫᱚ ᱥᱟᱹᱨᱤᱜᱮ ᱤᱧ ᱴᱷᱮᱱ ᱫᱚ 1 ᱴᱟᱠᱟ ᱦᱚᱸ ᱵᱟᱹᱱᱩᱜᱼᱟ᱾ ᱩᱱᱠᱩ ᱴᱷᱮᱱ ᱛᱟᱦᱮᱱᱟ, ᱤᱧ ᱴᱷᱮᱱ ᱵᱟᱝ ᱛᱟᱦᱮᱱ ᱠᱷᱟᱱ ᱩᱱᱠᱩ ᱚᱠᱟ ᱥᱮᱫ ᱠᱚ ᱧᱟᱢᱟ? ᱱᱚᱜᱼᱚᱭ ᱛᱮᱦᱮᱧ 2 ᱛᱟᱹᱨᱤᱠᱷ ᱦᱩᱭ ᱠᱟᱱᱟ᱾ ᱛᱟᱦᱞᱮ ᱩᱱᱤᱧ ᱞᱟᱹᱭᱟᱢ ᱠᱟᱱᱟ ᱥᱮ, ᱟᱞᱮ ᱫᱚ ᱪᱟᱹᱠᱨᱤᱡᱤᱵᱤ ᱦᱚᱲ ᱫᱚ, ᱤᱧ ᱢᱚᱛᱚ ᱫᱚ ᱵᱟᱝ, ᱟᱨᱚ ᱦᱚᱲ ᱦᱚᱸ, ᱦᱚᱲᱟᱜ ᱫᱚ ᱵᱟᱹᱧ ᱞᱟᱹᱭ ᱫᱟᱲᱮᱭᱟᱜ ᱠᱟᱱᱟ, ᱛᱚᱵᱮ ᱤᱧ ᱫᱚ ᱥᱟᱹᱨᱤ ᱪᱷᱟᱲᱟ ᱮᱲᱮ ᱫᱚ, ᱵᱟᱠᱷᱟᱡ 5 ᱴᱟᱠᱟ 10 ᱴᱟᱠᱟ ᱮᱢ ᱫᱚ ᱤᱧ ᱴᱷᱮᱱ ᱫᱚ ᱪᱮᱫ ᱦᱚᱸ ᱵᱟᱝ ᱠᱟᱱᱟ᱾ ᱠᱤᱱᱛᱩ ᱛᱮᱦᱮᱧ ᱫᱚ ᱥᱟᱹᱨᱤ ᱜᱮ ᱤᱧ ᱴᱷᱮᱱ ᱫᱚ 1 ᱴᱟᱠᱟ ᱦᱚᱸ ᱵᱟᱹᱱᱩᱜᱼᱟ᱾ ᱟᱨ ᱚᱲᱟᱜ ᱨᱮᱦᱚᱸ ᱵᱟᱹᱱᱩᱜᱼᱟ᱾ ᱮᱴᱟᱜ ᱫᱚ ᱫᱮᱱ, 2 ᱴᱟᱠᱟ ᱠᱷᱟᱱ ᱫᱚ ᱤᱱᱟᱹᱜᱮ ᱢᱤᱫ ᱨᱚᱠᱚᱢᱤᱧ ᱠᱚᱭ ᱠᱚᱣᱟ ᱠᱷᱟᱡ ᱚᱲᱟᱜ ᱨᱮ᱾ ᱚᱱᱟᱛᱤᱧ ᱢᱮᱛᱟᱢ ᱠᱟᱱᱟ, ᱫᱟᱠᱟ ᱡᱚᱢ ᱢᱮ, ᱫᱟᱠᱟ ᱡᱚᱢ ᱛᱚᱨᱟᱭ ᱢᱮ᱾ ᱢᱮᱱᱠᱷᱟᱱ ᱯᱚᱭᱥᱟ ᱫᱚ ᱛᱮᱦᱮᱧ ᱫᱚ 1 ᱴᱟᱠᱟ ᱦᱚᱸ ᱵᱟᱹᱧ ᱮᱢ ᱫᱟᱲᱮᱭᱟᱢᱟ᱾ ᱢᱤᱫᱴᱤᱡ ᱡᱩᱫᱤ ᱠᱚᱠᱚᱭ ᱦᱚᱲ ᱠᱚ ᱦᱤᱡᱩᱜᱼᱟ ᱥᱮ, ᱛᱮᱦᱮᱧ ᱵᱟᱹᱧ ᱮᱢ ᱫᱟᱲᱮᱭᱟᱠᱚᱣᱟ᱾ ᱠᱚᱠᱚᱭ ᱫᱚ ᱤᱧ ᱫᱚ ᱚᱵᱚᱥᱥᱳᱭ ᱠᱚᱠᱚᱭ ᱦᱚᱲ ᱫᱚ ᱵᱟᱝ᱾ ᱵᱟᱝ, ᱟᱫᱚ ᱟᱢ ᱦᱚᱸᱛᱚ ᱮᱠᱷᱚᱱ ᱚᱲᱟᱜ ᱨᱮᱱ, ᱢᱟᱱᱮ, ᱩᱯᱨᱩᱢ ᱦᱚᱲ ᱞᱮᱠᱟ ᱛᱮᱜᱮᱢ ᱠᱚᱭᱤᱧ ᱠᱟᱱᱟ᱾ ᱦᱮᱸ, ᱠᱤᱱᱛᱩ ᱛᱮᱦᱮᱧ ᱵᱟᱹᱧ ᱮᱢ ᱫᱟᱲᱮᱭᱟᱢ ᱠᱟᱱᱟ, ᱥᱟᱹᱨᱤᱜᱮ ᱤᱧ ᱴᱷᱮᱱ ᱵᱟᱹᱱᱩᱜᱼᱟ᱾ ᱦᱮᱸ, ᱮᱠᱷᱚᱱ 5 ᱴᱟᱠᱟ, 10 ᱴᱟᱠᱟ ᱮᱢᱚᱜ ᱫᱚ ᱫᱟᱜ ᱨᱮᱫᱚ ᱵᱟᱝ ᱧᱩᱨᱩᱜᱼᱟ᱾ ᱵᱟᱝ᱾ ᱦᱮᱸ, ᱠᱤᱱᱛᱩ ᱛᱮᱦᱮᱧ ᱫᱚ ᱵᱟᱹᱱᱩᱜ ᱜᱮᱛᱤᱧᱟ, ᱥᱟᱹᱨᱤᱜᱮ ᱮᱠᱫᱚᱢ᱾ ᱮ ᱵᱟᱹᱵᱩ, ᱢᱮᱱᱟᱜ ᱛᱟᱢᱟ ᱠᱷᱟᱱ ᱫᱮᱥᱮ ᱡᱚᱨᱚ᱾ ᱟᱨ ᱤᱧ ᱫᱚ ᱥᱟᱹᱨᱤ ᱪᱷᱟᱲᱟ ᱮᱲᱮ ᱜᱮ ᱵᱟᱹᱧ ᱵᱟᱲᱟᱭᱟ, ᱵᱩᱡᱽ ᱫᱟᱢ᱾ ᱟᱯᱮ ᱠᱚ ᱥᱮᱫ ᱠᱚᱭ ᱵᱟᱲᱟᱧ ᱪᱟᱞᱟᱜᱼᱟ ᱥᱮ, ᱚᱱᱟ ᱤᱧ ᱵᱟᱹᱧ ᱡᱳᱨ ᱡᱚᱵᱚᱥᱛᱤ ᱵᱟᱲᱟ ᱠᱚᱣᱟ ᱡᱮ ᱛᱟᱦᱮᱱ ᱠᱷᱟᱱ ᱯᱮ ᱤᱢᱟᱹᱧᱟ, ᱵᱟᱯᱮ ᱤᱢᱟᱹᱧ ᱠᱷᱟᱡ ᱫᱚ ᱵᱟᱝ, ᱵᱟᱝ ᱠᱷᱟᱡ ᱫᱚ ᱵᱟᱯᱮ ᱤᱢᱟᱹᱧᱟ᱾ ᱠᱤᱱᱛᱩ ᱡᱟᱦᱟᱸᱭ ᱦᱚᱲᱟᱜ ᱛᱟᱦᱮᱸ ᱠᱟᱛᱮ ᱵᱟᱭ ᱮᱢᱚᱜᱼᱟ, ᱱᱤᱛᱚᱜ ᱥᱚᱨᱚ ᱠᱟᱜ ᱢᱮ ᱤᱧ ᱡᱩᱫᱤ ᱢᱟᱱᱮ ᱮᱲᱮᱭᱮᱫ ᱢᱮᱭᱟ, ᱦᱮᱸ ᱥᱮ, ᱢᱚᱱᱮ ᱠᱚ ᱤᱧᱟᱹᱜ ᱢᱮᱱᱟᱜᱼᱟ ᱯᱚᱠᱮᱴ ᱨᱮ 500 ᱴᱟᱠᱟ ᱦᱚᱸ, 100 ᱴᱟᱠᱟ ᱦᱚᱸ, 2 ᱴᱟᱠᱟ ᱦᱚᱸ, ᱢᱟᱱᱮ ᱵᱟᱹᱧ ᱮᱲᱮᱭᱟ, ᱵᱟᱹᱧ ᱮᱢᱟᱢ ᱠᱟᱱᱟ᱾ ᱠᱤᱱᱛᱩ ᱪᱚᱴ ᱪᱟᱸᱫᱚ ᱛᱚᱭ ᱧᱮᱞᱤᱧ ᱠᱟᱱᱟ ᱡᱮ ᱥᱟᱹᱨᱤ ᱥᱮᱧ ᱥᱟᱹᱨᱤᱧ ᱢᱮᱛᱟᱢ ᱠᱟᱱᱟ ᱡᱮ ᱵᱟᱹᱱᱩᱜ ᱛᱤᱧᱟ ᱥᱮ ᱮᱲᱮᱧ ᱢᱮᱛᱟᱢ ᱠᱟᱱᱟ᱾ ᱦᱮᱸ᱾ 1 ᱴᱟᱠᱟ ᱦᱚᱸ ᱵᱟᱹᱧ ᱫᱟᱲᱮᱭᱟᱢᱟ᱾ ᱤᱧ ᱞᱟᱹᱭᱟᱢ ᱠᱟᱱᱟ ᱥᱮ, ᱚᱱᱟ 100 ᱴᱟᱠᱟ ᱛᱟᱦᱮᱸ ᱞᱮᱱ ᱛᱤᱧᱟᱹ ᱥᱮᱛᱟᱜ ᱨᱮ, ᱟᱨ ᱩᱱᱤ ᱦᱟᱹᱠᱩᱭ ᱟᱹᱜᱩ ᱠᱮᱫ ᱠᱚᱣᱟ, 5 ᱠᱮᱡᱤᱧ ᱦᱟᱛᱟᱣ ᱠᱮᱫ ᱠᱚᱣᱟ᱾ ᱛᱚ ᱩᱱᱤ ᱵᱚᱦᱚᱱᱤ ᱞᱟᱹᱜᱤᱫ ᱤᱧ, ᱚᱱᱟᱜᱮ ᱯᱚᱭᱥᱟ ᱛᱟᱦᱮᱸ ᱞᱮᱱ ᱛᱤᱧᱟᱹ᱾ ᱟᱫᱚ ᱱᱤᱛᱚᱜ ᱫᱚ ᱦᱚᱸᱜᱼᱚᱭ ᱤᱧ ᱞᱟᱹᱭᱟᱢ ᱠᱟᱱᱟ, ᱤᱧ ᱡᱩᱫᱤ ᱢᱚᱱᱮ ᱠᱟᱜ ᱢᱮ, ᱤᱧ ᱱᱤᱛᱚᱜ ᱤᱧ ᱮᱲᱮᱭᱮᱫ ᱢᱮᱭᱟ ᱡᱮ ᱢᱤᱫᱴᱤᱡ ᱩᱯᱨᱩᱢ ᱦᱚᱲ 5 ᱴᱟᱠᱟ ᱵᱟᱹᱧ ᱮᱢᱟᱢ ᱠᱟᱱᱟ, 1 ᱴᱟᱠᱟ ᱵᱟᱹᱧ ᱮᱢᱟᱢ ᱠᱟᱱᱟ, 2 ᱴᱟᱠᱟ ᱵᱟᱹᱧ ᱮᱢᱟᱢ ᱠᱟᱱᱟ, ᱱᱚᱣᱟ ᱱᱟ ᱦᱚᱭ ᱟᱢᱤᱧ ᱮᱲᱮᱭᱮᱫ ᱢᱮᱭᱟ, ᱠᱤᱱᱛᱩ ᱪᱚᱴ ᱨᱮᱱ ᱪᱟᱸᱫᱚ ᱵᱚᱸᱜᱟ ᱫᱚ ᱵᱟᱹᱧ ᱮᱲᱮ ᱫᱟᱲᱮᱭᱟᱭᱟ ᱥᱮ, ᱡᱮ ᱤᱧ ᱥᱟᱹᱨᱤᱧ ᱞᱟᱹᱭᱫᱟ ᱥᱮ ᱮᱲᱮᱧ ᱞᱟᱹᱭᱫᱟ᱾ ᱦᱮᱸ᱾ ᱟᱨ ᱱᱚᱣᱟ ᱢᱟ ᱥᱤᱥᱴᱮᱢ ᱛᱮ ᱪᱷᱟᱲᱟ ᱫᱚ ᱯᱚᱭᱥᱟ ᱠᱚᱫᱚ ᱵᱟᱝ ᱦᱤᱡᱩᱜᱼᱟ ᱥᱮ᱾ ᱢᱤᱫᱴᱮᱱ ᱜᱮ ᱠᱟᱛᱷᱟ, ᱯᱚᱭᱥᱟ ᱫᱚ ᱵᱟᱹᱧ ᱮᱢ ᱫᱟᱲᱮᱭᱟᱢᱟ, ᱟᱢ ᱫᱟᱠᱟ ᱡᱚᱢ ᱢᱮ᱾ ᱦᱮᱸ, 1 ᱴᱟᱠᱟ ᱦᱚᱸ ᱵᱟᱹᱧ ᱮᱢ ᱫᱟᱲᱮᱭᱟᱢᱟ, ᱥᱟᱹᱨᱤ ᱜᱤᱧ ᱞᱟᱹᱭᱫᱟ᱾ ᱟᱫᱚ ᱥᱟᱹᱨᱤ ᱠᱟᱛᱷᱟ ᱵᱟᱢ ᱯᱟᱹᱛᱭᱟᱹᱜ ᱛᱤᱧ ᱠᱷᱟᱡ ᱫᱚ ᱟᱫᱚ ᱪᱮᱫ ᱤᱧ ᱢᱮᱛᱟᱢᱟ? ᱵᱟᱠᱷᱟᱱ ᱡᱟᱦᱟᱸ ᱛᱤᱥ ᱫᱚ ᱵᱟᱢ ᱦᱮᱡ ᱵᱟᱲᱟ ᱟᱠᱟᱱᱟ ᱥᱮ? ᱦᱮᱸ? ᱟᱨ ᱡᱟᱦᱟᱸ ᱛᱤᱥ ᱵᱟᱢ ᱦᱮᱡ ᱟᱠᱟᱱᱟ ᱟᱨ ᱟᱢ 5 ᱴᱟᱠᱟ ᱵᱟᱹᱧ ᱮᱢ ᱫᱟᱲᱮᱭᱟᱢᱟ, ᱦᱮᱸ, ᱟᱨ ᱢᱟᱥᱴᱟᱨ ᱢᱟᱧ ᱢᱟᱥᱴᱟᱨ ᱠᱟᱱ ᱜᱮ, ᱠᱤᱱᱛᱩ ᱢᱟᱥᱴᱟᱨ ᱦᱩᱭ ᱠᱟᱛᱮ ᱪᱮᱫ ᱤᱧ ᱪᱤᱠᱟᱹᱭᱟ? ᱯᱚᱭᱥᱟ ᱫᱚ ᱦᱟᱱᱮ ᱥᱚᱨᱠᱟᱨᱮ ᱵᱮᱱᱟᱣᱟ ᱥᱮ ᱡᱟᱦᱟᱱᱟᱜ ᱫᱷᱩᱲᱤ ᱦᱟᱥᱟ ᱫᱷᱤᱨᱤ ᱠᱚ ᱠᱷᱟᱡ ᱫᱚ ᱱᱤᱛᱚᱜ ᱜᱮ ᱦᱟᱞᱟᱝ ᱠᱟᱛᱮᱧ ᱮᱢᱟᱢᱟ, ᱠᱤᱱᱛᱩ ᱥᱟᱹᱨᱤᱜᱮ ᱛᱮᱦᱮᱧ ᱫᱚ 1 ᱴᱟᱠᱟ ᱦᱚᱸ ᱵᱟᱹᱱᱩᱜ ᱛᱤᱧᱟᱹ᱾ ᱟᱫᱚᱢ ᱯᱟᱹᱛᱭᱟᱹᱜ ᱟᱨ ᱵᱟᱢ ᱯᱟᱹᱛᱭᱟᱹᱜ᱾ ᱯᱟᱹᱛᱭᱟᱹᱣ ᱫᱚᱧ ᱯᱟᱹᱛᱭᱟᱹᱜ ᱠᱟᱱ ᱜᱮᱭᱟ᱾ 1 ᱴᱟᱠᱟ ᱦᱚᱸᱞᱮᱢ ᱮᱢᱟᱭᱟ ᱛᱚᱵᱮ, 1 ᱴᱟᱠᱟ ᱦᱚᱸᱞᱮ᱾ 1 ᱴᱟᱠᱟ ᱦᱚᱸ ᱵᱟᱹᱧ ᱫᱟᱲᱮᱭᱟᱢᱟ, ᱤᱧ ᱞᱟᱹᱭᱟᱢ ᱠᱟᱹᱱᱟᱹᱧ᱾ 1 ᱴᱟᱠᱟ ᱜᱟᱱ ᱦᱚᱸᱞᱮᱢ ᱮᱢᱟᱭᱟ᱾ 1 ᱴᱟᱠᱟ ᱦᱚᱸ ᱵᱟᱞᱮ ᱫᱟᱲᱮᱭᱟᱢᱟ, ᱥᱟᱹᱨᱤ ᱜᱮ᱾ ᱩᱱᱤᱧ ᱢᱮᱱᱫᱟ, ᱱᱤᱛᱚᱜ ᱫᱚ ᱫᱟᱠᱟ ᱡᱚᱢ ᱥᱚᱢᱚᱭ ᱠᱟᱱᱟ, ᱛᱟᱦᱞᱮ ᱫᱟᱠᱟ ᱡᱚᱢ ᱛᱟᱨᱟᱭ ᱢᱮ᱾ 1 ᱴᱟᱠᱟ ᱜᱟᱱ ᱮ ᱵᱟᱹᱵᱩ, 1 ᱴᱟᱠᱟ ᱜᱟᱱ ᱦᱚᱸᱞᱮᱢ ᱮᱢᱟᱭᱟ᱾ ᱯᱚᱭᱥᱟ ᱫᱚ ᱛᱮᱦᱮᱧ ᱫᱚ ᱮᱠᱫᱚᱢ ᱥᱟᱹᱨᱤ ᱜᱮ ᱵᱟᱝ ᱦᱩᱭᱩᱜᱼᱟ, ᱚᱲᱟᱜ ᱨᱮᱦᱚᱸ ᱵᱟᱢ ᱧᱟᱢᱟ, ᱤᱧ ᱴᱷᱮᱱ ᱦᱚᱸ ᱵᱟᱢ ᱧᱟᱢᱟ᱾ 1 ᱴᱟᱠᱟ ᱠᱟᱛᱮ ᱤᱢᱟᱹᱧ ᱯᱮ᱾ ᱟᱫᱚᱢ ᱯᱟᱹᱛᱭᱟᱹᱜ ᱟᱨ ᱵᱟᱢ ᱯᱟᱹᱛᱭᱟᱹᱜ᱾ 100 ᱴᱟᱠᱟ ᱥᱮᱛᱟᱜ ᱨᱮ ᱛᱟᱦᱮᱸ ᱞᱮᱱᱟ, ᱩᱱᱤ ᱦᱟᱹᱠᱩ ᱵᱚᱞᱮᱧ ᱮᱢᱟ ᱫᱮᱭᱟ᱾ ᱮᱢᱚᱜ ᱛᱚ ᱞᱟᱜᱟᱜ ᱜᱮᱭᱟ᱾ ᱟᱫᱚ ᱱᱤᱛᱚᱜ ᱫᱚ 1 ᱴᱟᱠᱟ ᱦᱚᱸ ᱵᱟᱹᱱᱩᱜᱼᱟ᱾ ᱮ ᱫᱮᱱ, ᱫᱮᱱ, ᱫᱮᱱ᱾ ᱟᱫᱚ ᱵᱟᱹᱧ ᱵᱩᱡᱷᱟᱹᱣ ᱫᱟᱲᱮᱭᱟᱜ ᱢᱮᱭᱟ᱾ ᱵᱩᱡᱷᱟᱹᱣ ᱫᱚ ᱟᱫᱚ ᱵᱟᱹᱧ ᱵᱩᱡᱷᱟᱹᱜ ᱠᱟᱱᱟ, ᱦᱟᱱᱮ ᱠᱟᱹᱴᱤᱡ ᱤᱧ ᱦᱟᱛᱟᱣ ᱜᱮᱭᱟ ᱦᱟᱸᱜ᱾ ᱠᱟᱹᱴᱤᱡ ᱤᱧ ᱟᱨ ᱪᱟᱣᱞᱮ ᱵᱚᱨᱚᱝ ᱦᱟᱛᱟᱣ ᱢᱮ, ᱪᱟᱣᱞᱮ ᱚᱰᱚᱠᱟᱭ ᱢᱮ, ᱢᱤᱫ ᱠᱚᱱᱟ ᱜᱟᱱ ᱟᱹᱠᱷᱨᱤᱧᱟᱭ ᱚᱱᱟ᱾ ᱪᱟᱣᱞᱮ ᱫᱚᱧ ᱪᱤᱠᱟᱹᱭᱟ? ᱚᱱᱟ ᱫᱚ ᱴᱷᱤᱠ ᱠᱷᱟᱡ ᱛᱟᱦᱚᱞᱮ ᱟᱫᱚ ᱵᱟᱭ ᱧᱟᱢ ᱮᱫᱟ᱾ ᱯᱚᱭᱥᱟ ᱛᱟᱦᱮᱱᱟ ᱛᱚᱵᱮ ᱛᱚᱢ ᱮᱢᱟᱭᱟ᱾ ᱯᱚᱭᱥᱟ ᱵᱟᱝ ᱛᱟᱦᱮᱸ ᱞᱮᱱᱠᱷᱟᱡ ᱫᱚ ᱚᱠᱟᱨᱮᱢ ᱮᱢᱟᱭᱟ? ᱱᱤᱛᱚᱜ 1 ᱴᱟᱠᱟ ᱯᱚᱭᱥᱟ ᱵᱟᱹᱱᱩᱜᱼᱟ᱾ ᱵᱟᱹᱧ ᱞᱟᱹᱭ ᱠᱮᱭᱟ ᱛᱚᱵᱮ, ᱟᱢ ᱫᱚ ᱫᱚᱠᱟᱱ ᱨᱮᱦᱚᱸ ᱡᱟᱦᱟᱸ ᱨᱮᱦᱚᱸ 500 ᱪᱟᱣᱞᱮᱧ ᱮᱢᱟᱢ ᱠᱟᱱᱟ᱾ ᱦᱮᱸ᱾ ᱫᱟᱫᱟᱭ ᱞᱟᱹᱭ ᱠᱮᱫᱟ᱾ ᱪᱮᱫ? ᱠᱤᱨᱤᱧ ᱦᱩᱭᱩᱜ ᱠᱟᱱ ᱛᱟᱯᱮ ᱥᱮ ᱚᱲᱟᱜ ᱨᱮ? ᱠᱤᱨᱤᱧ ᱵᱟᱠᱷᱟᱡ ᱫᱚ ᱟᱞᱮ ᱫᱚ ᱚᱠᱟᱨᱮᱢ ᱧᱟᱢᱟ? 1 ᱠᱮᱡᱤ ᱞᱮᱠᱟ ᱦᱩᱭᱩᱜᱼᱟ᱾ ᱦᱮᱸ, ᱢᱟ ᱚᱱᱟᱜᱮ ᱟᱹᱠᱷᱨᱤᱧ ᱢᱮ ᱟᱨ ᱯᱚᱭᱥᱟᱭ ᱢᱮ, ᱵᱩᱡᱽ ᱫᱟᱢ? ᱵᱟᱹᱱᱩᱜᱼᱟ ᱥᱟᱹᱨᱤᱜᱮ, ᱵᱟᱠᱷᱟᱡ ᱫᱚ ᱪᱟᱣᱞᱮᱧ ᱮᱢᱟᱢᱟ ᱠᱤᱪᱷᱩ᱾ ᱮ ᱵᱟᱹᱵᱩ, ᱟᱞᱚᱢ ᱢᱚᱱ ᱫᱩᱠᱷᱚᱜᱼᱟ᱾ ᱤᱧ ᱢᱚᱱ ᱫᱩᱠ ᱞᱮᱱᱠᱷᱟᱡ ᱠᱤ ᱟᱨ ᱟᱢ ᱚᱲᱟᱜ ᱦᱚᱲ ᱞᱮᱠᱟᱢ ᱠᱷᱚᱡᱤᱧ ᱠᱟᱱᱟ 5 ᱴᱟᱠᱟ, 2 ᱴᱟᱠᱟ, ᱚᱱᱟ ᱠᱤ ᱟᱨ ᱵᱟᱹᱧ ᱮᱢ ᱫᱟᱲᱮᱭᱟᱢ? ᱠᱤᱱᱛᱩ ᱥᱟᱹᱨᱤᱜᱮ ᱯᱚᱭᱥᱟ ᱵᱟᱹᱱᱩᱜᱼᱟ᱾ ᱱᱚᱰᱮ ᱧᱮᱞ ᱜᱮᱞᱟ, ᱵᱟᱠᱷᱟᱡ ᱫᱚ ᱟᱹᱜᱩ ᱨᱩᱣᱟᱹᱲ ᱠᱟᱜ᱾ ᱦᱮᱸ᱾ ᱤᱧ ᱥᱟᱹᱨᱤ ᱪᱷᱟᱲᱟ ᱮᱲᱮ ᱜᱮ ᱵᱟᱹᱧ ᱞᱟᱹᱭᱟ᱾ ᱛᱮᱦᱮᱧ ᱫᱚ ᱥᱟᱹᱨᱤ ᱜᱮ 1 ᱴᱟᱠᱟ ᱦᱚᱸ ᱯᱚᱭᱥᱟ, ᱡᱟᱦᱟᱸᱭ ᱠᱚᱠᱚᱭ ᱦᱚᱲ ᱡᱩᱫᱤ ᱠᱚ ᱦᱤᱡᱩᱜᱼᱟ ᱥᱮ, ᱵᱟᱹᱧ ᱮᱢ ᱫᱟᱲᱮᱭᱟᱠᱚᱣᱟ᱾ ᱦᱮᱸ᱾ ᱦᱟᱛᱟᱣ ᱵᱟᱠᱷᱟᱡ ᱠᱚ, ᱟᱢ ᱫᱚ ᱟᱹᱠᱷᱨᱤᱧ ᱢᱮᱥᱮ, ᱧᱮᱞ ᱢᱮ 10-20 ᱴᱟᱠᱟ ᱦᱩᱭᱩᱜ ᱛᱟᱢᱟ᱾ ᱱᱚᱣᱟ ᱫᱷᱟᱹᱨᱛᱤ ᱜᱮ ᱱᱚᱝᱠᱟᱱᱟ᱾ ᱢᱤᱫᱴᱤᱡ 1 ᱴᱟᱠᱟ ᱦᱚᱸ ᱵᱟᱹᱧ, 2 ᱴᱟᱠᱟ ᱦᱚᱸ᱾ ᱛᱮᱦᱮᱧ ᱫᱚ ᱥᱟᱹᱨᱤ ᱜᱮ 5 ᱴᱟᱠᱟ ᱦᱚᱸ ᱵᱟᱹᱱᱩᱜ ᱛᱟᱵᱚᱱᱟ᱾ ᱦᱮᱸ, ᱟᱫᱚ ᱚᱱᱟ ᱠᱚᱨᱮ ᱫᱟᱬᱟᱱᱤᱧ ᱪᱟᱞᱟᱜᱼᱟ᱾ ᱟᱫᱚ ᱦᱳᱭ, ᱥᱟᱹᱨᱤ ᱜᱮ ᱵᱟᱹᱱᱩᱜ ᱛᱤᱧᱟᱹ᱾ ᱟᱫᱚ ᱦᱚᱲ ᱠᱚ ᱯᱟᱹᱛᱭᱟᱹᱨ ᱵᱟᱠᱚ ᱯᱟᱹᱛᱭᱟᱹᱨ᱾ ᱵᱮᱝᱠ ᱨᱮ ᱢᱮᱱᱟᱜᱼᱟ ᱵᱟᱵᱟ, ᱩᱱᱤ ᱵᱮᱝᱠ ᱠᱷᱚᱱ ᱫᱚ ᱚᱠᱚᱭ ᱛᱩᱞᱟᱹᱣ ᱟᱹᱜᱩᱭᱟ? ᱱᱚᱣᱟ ᱦᱩᱭᱩᱜ ᱠᱟᱱᱟ ᱥᱟᱹᱨᱤ ᱫᱷᱚᱨᱚᱢ᱾ ᱡᱮ ᱦᱟᱺᱰᱤ ᱯᱟᱹᱣᱨᱟᱹ ᱠᱚ ᱧᱩᱭᱟ, ᱩᱱᱠᱩ ᱫᱚ ᱡᱟᱦᱟᱸ ᱛᱤᱱᱟᱹᱜ ᱥᱟᱹᱨᱤᱢ ᱢᱮᱛᱟᱭ ᱨᱮᱦᱚᱸ ᱩᱱᱤ ᱫᱚ ᱵᱩᱡᱽ ᱜᱮ ᱵᱟᱭ ᱵᱩᱡᱟ᱾ ᱯᱚᱭᱥᱟ ᱢᱮᱱᱟᱜ ᱛᱤᱧᱟᱹ, ᱠᱤᱱᱛᱩ ᱵᱮᱝᱠ ᱨᱮ ᱢᱮᱱᱟᱜᱼᱟ᱾ ᱦᱚᱞᱟ ᱦᱚᱸᱭ ᱫᱟᱜ ᱠᱮᱫᱟ, ᱛᱮᱦᱮᱧ ᱦᱚᱸ ᱥᱮᱛᱟᱜ ᱠᱷᱚᱱᱮ ᱫᱟᱜ ᱮᱫᱟ᱾ ᱟᱫᱚ ᱛᱩᱞᱟᱹᱣ ᱦᱩᱭᱩᱜᱼᱟ ᱥᱮ, ᱟᱞᱮ ᱫᱚ ᱥᱚᱵᱚᱨ ᱵᱟᱡᱟᱨ ᱨᱮᱫᱚ ᱠᱳᱱᱳ ᱫᱷᱤᱨᱤ ᱠᱟᱱᱟ ᱥᱮ ᱵᱟᱹᱞᱤ ᱠᱟᱱᱟ? ᱟᱫᱚ ᱱᱚᱜᱼᱚᱭ ᱦᱩᱭᱩᱜ ᱠᱟᱱᱟ ᱟᱵᱚᱨᱮᱱ 5 ᱴᱟᱠᱟ, 10 ᱴᱟᱠᱟ, 1 ᱴᱟᱠᱟ ᱦᱚᱸᱭ ᱠᱷᱚᱡᱤᱧ ᱠᱟᱱ ᱜᱮᱭᱟ, ᱢᱮᱱᱠᱷᱟᱱ 1 ᱴᱟᱠᱟ ᱚᱲᱟᱜ ᱨᱮᱫᱚ ᱯᱚᱭᱥᱟ ᱵᱟᱹᱱᱩᱜᱼᱟ, ᱵᱮᱝᱠ ᱨᱮ ᱢᱮᱱᱟᱜᱼᱟ᱾ ᱵᱮᱝᱠ ᱨᱮ ᱟᱹᱰᱤ ᱯᱚᱭᱥᱟ ᱢᱮᱱᱟᱜ ᱛᱤᱧᱟᱹ, 50-60 ᱦᱟᱡᱟᱨ ᱴᱟᱠᱟ᱾ ᱠᱤᱱᱛᱩ ᱤᱧ 1 ᱴᱟᱠᱟ ᱦᱚᱸ ᱵᱟᱹᱧ ᱮᱢ ᱫᱟᱲᱮᱭᱟᱫᱮᱭᱟ᱾ 1 ᱠᱮᱡᱤ ᱪᱟᱣᱞᱮᱧ ᱮᱢᱟᱫᱮᱭᱟ, 30 ᱴᱟᱠᱟ ᱨᱮᱱᱟᱜ ᱫᱚᱨ ᱨᱮᱱᱟᱜ ᱪᱟᱣᱞᱮ᱾ ᱮᱱ ᱨᱮᱦᱚᱸ ᱡᱮᱢᱚᱱ ᱱᱩᱭ ᱥᱟᱹᱨᱤ ᱫᱷᱚᱨᱚᱢ ᱟᱞᱚᱭ ᱠᱚᱭ ᱠᱟᱹᱫᱤᱧ ᱠᱷᱟᱡ ᱵᱟᱹᱧ ᱨᱩᱣᱟᱹᱲᱮᱭᱟ᱾ ᱢᱮᱛᱟᱭ ᱠᱟᱹᱱᱟᱹᱧ, "ᱫᱟᱠᱟ ᱡᱚᱢ ᱢᱮ", ᱵᱟᱭ ᱵᱩᱡᱽ ᱮᱫᱟ᱾ ᱢᱮᱱᱫᱟ, "1 ᱴᱟᱠᱟ ᱨᱮᱦᱚᱸ ᱤᱢᱟᱹᱧ ᱢᱮ, 2 ᱴᱟᱠᱟ ᱨᱮᱦᱚᱸ᱾" ᱟᱫᱚ ᱤᱧ ᱦᱚᱸ ᱠᱚᱠᱚᱭᱤᱧ ᱪᱟᱞᱟᱜᱼᱟ, ᱦᱚᱛᱮᱡ ᱛᱮ ᱚᱱᱟ ᱫᱚ ᱠᱚᱠᱚᱭ ᱡᱩᱜᱤ ᱫᱚ ᱨᱩᱣᱟᱹᱲ ᱟᱞᱚᱯᱮ ᱨᱩᱣᱟᱹᱲ ᱠᱚᱣᱟ᱾ ᱦᱮᱸ, ᱡᱟᱦᱟᱱᱟᱜ ᱜᱮ, ᱢᱤᱫᱴᱤᱡ ᱵᱟᱦᱟ ᱛᱮᱱᱟᱜ ᱨᱮᱦᱚᱸ, ᱫᱷᱤᱨᱤ ᱛᱮᱱᱟᱜ ᱨᱮᱦᱚᱸ ᱮᱢᱟ ᱠᱚᱯᱮ, ᱵᱟᱝ ᱡᱩᱴᱟᱹᱜ ᱨᱮᱦᱚᱸ᱾ ᱟᱫᱚ ᱵᱟᱹᱞᱤ ᱦᱚᱸ ᱚᱸᱰᱮ ᱛᱟᱦᱮᱸ ᱞᱮᱱ ᱜᱮᱭᱟ, ᱵᱟᱹᱞᱤ ᱦᱚᱸ ᱟᱹᱠᱷᱨᱤᱧ ᱞᱮᱠᱷᱟᱱ ᱢᱤᱫᱴᱤᱝ ᱜᱮ ᱡᱩᱫᱤ ᱟᱹᱠᱷᱨᱤᱧ ᱠᱮᱭᱟ, ᱚᱱᱟ ᱨᱮᱦᱚᱸ 20 ᱴᱟᱠᱟ, 10 ᱴᱟᱠᱟ, ᱢᱟᱱᱮ ᱡᱟᱦᱟᱱᱟᱜ ᱛᱮᱜᱮ ᱯᱚᱨᱫᱷᱚᱱ ᱠᱚ ᱦᱩᱭᱩᱜᱼᱟ᱾ ᱵᱟᱠᱷᱟᱱ ᱚᱱᱮ ᱡᱮ ᱵᱟᱹᱲᱤᱡ ᱱᱮᱥᱟ, ᱟᱫᱚ ᱱᱚᱜᱼᱚᱭ ᱡᱮ ᱧᱟᱢ ᱠᱮᱫᱟ, ᱱᱚᱣᱟ ᱱᱮᱥᱟ ᱡᱩᱫᱤ ᱜᱤᱰᱤ ᱦᱚᱴᱚᱣᱟᱹᱧ ᱠᱮᱭᱟ, ᱦᱮᱸ, ᱟᱫᱚ ᱱᱚᱣᱟ ᱢᱤᱫᱴᱮᱡ ᱯᱟᱯ ᱤᱧ ᱴᱷᱮᱱ ᱟᱹᱝᱜᱽᱨᱟᱹᱣ ᱦᱩᱭ ᱠᱚᱜᱼᱟ᱾ ᱚᱱᱟᱛᱮ ᱠᱚᱠᱚᱭ ᱦᱚᱲ ᱫᱚ ᱠᱚᱠᱚᱭ ᱨᱩᱯ ᱛᱮ ᱦᱮᱡ ᱟᱠᱟᱱ ᱠᱷᱟᱱ, ᱩᱱᱤ ᱫᱚ ᱮᱢ ᱫᱚ ᱮᱢᱟᱭ ᱢᱮᱜᱮ ᱡᱟᱦᱟᱱᱟᱜ ᱜᱮ᱾ ᱦᱮᱸ, ᱛᱮᱦᱮᱧ ᱥᱟᱹᱨᱤ ᱜᱮ ᱛᱮᱦᱮᱧ ᱫᱚ ᱠᱤᱱᱛᱩ ᱚᱲᱟᱜ ᱨᱮ 1 ᱴᱟᱠᱟ ᱦᱚᱸ ᱯᱚᱭᱥᱟ ᱵᱟᱹᱱᱩᱜ ᱛᱤᱧᱟᱹ, ᱢᱮᱱᱠᱷᱟᱱ ᱵᱮᱝᱠ ᱨᱮᱫᱚ ᱢᱮᱱᱟᱜᱼᱟ 50-60 ᱦᱟᱡᱟᱨ ᱴᱟᱠᱟ᱾ ᱵᱮᱛᱚᱱ ᱵᱚᱞᱚ ᱟᱠᱟᱱ ᱛᱟᱞᱮᱭᱟ ᱦᱚᱞᱟ 1 ᱛᱟᱹᱨᱤᱠᱷ ᱨᱮ᱾ ᱟᱫᱚ ᱫᱟᱜ ᱠᱷᱟᱹᱛᱤᱨ ᱛᱮ ᱚᱱᱟ ᱛᱩᱞᱟᱹᱣ ᱦᱚᱸ ᱵᱟᱹᱧ ᱛᱩᱞᱟᱹᱣ ᱫᱟᱲᱮ ᱟᱠᱟᱫᱼᱟ᱾ ᱟᱫᱚ ᱵᱟᱹᱧ ᱛᱩᱞᱟᱹᱣ ᱫᱟᱲᱮ ᱟᱠᱟᱫ ᱠᱷᱟᱱ ᱛᱮᱦᱮᱧ ᱟᱨ ᱱᱩᱭ ᱵᱟᱹᱵᱩ ᱥᱩᱱᱤ ᱨᱮᱱ ᱤᱧ ᱦᱚᱸ ᱠᱚᱠᱚᱭᱤᱧ ᱪᱟᱞᱟᱜᱼᱟ᱾ ᱟᱫᱚ ᱚᱠᱚᱭ ᱚᱠᱟ ᱞᱮᱠᱟ ᱛᱮᱠᱚ ᱧᱮᱞᱤᱧᱟ᱾ ᱢᱮᱱᱠᱷᱟᱱ ᱤᱧ ᱦᱚᱸ ᱠᱳᱱᱳ ᱡᱟᱭᱜᱟ ᱨᱮ ᱠᱚᱭ ᱵᱟᱠᱚ ᱤᱢᱟᱹᱧ ᱠᱷᱟᱱ ᱢᱤᱫᱴᱤᱡ ᱢᱚᱱᱮ ᱢᱚᱱᱮᱛᱮ ᱟᱯᱥᱳᱥ ᱫᱚᱧ ᱵᱩᱡᱷᱟᱹᱣ ᱜᱮᱭᱟ ᱡᱮ ᱱᱩᱭ ᱦᱚᱲ ᱫᱚ ᱪᱮᱫ ᱠᱷᱟᱹᱛᱤᱨ ᱛᱮ ᱠᱚᱭ ᱵᱟᱭ ᱮᱢᱟᱫᱤᱧᱟ᱾ ᱟᱫᱚ ᱱᱩᱭ ᱵᱟᱵᱟ ᱦᱚᱲ ᱦᱚᱸ ᱟᱹᱰᱤ ᱡᱮᱫ ᱟᱠᱟᱫ ᱜᱮᱭᱟᱭ ᱡᱮ ᱯᱟᱹᱣᱨᱟᱹᱧ ᱧᱩᱭᱟ, 1 ᱴᱟᱠᱟ ᱦᱳᱠ 2 ᱴᱟᱠᱟ ᱦᱳᱠ᱾ ᱟᱫᱚ ᱤᱧ ᱫᱚ ᱠᱚᱭᱤᱧ ᱠᱟᱱᱟᱭ, ᱠᱩᱢᱵᱽᱲᱩ ᱛᱚ ᱟᱨ ᱵᱟᱭ ᱠᱩᱢᱵᱽᱲᱩᱧ ᱠᱟᱱᱟ᱾ ᱛᱟᱦᱚᱞᱮ ᱠᱚᱭᱤᱧ ᱠᱟᱱ ᱠᱷᱟᱱ ᱫᱚ ᱤᱧᱟᱹᱜ ᱮᱢᱚᱜ ᱩᱪᱤᱛ ᱠᱟᱱᱟ, 1 ᱴᱟᱠᱟ ᱦᱳᱠ, 2 ᱴᱟᱠᱟ ᱦᱳᱠ, 5 ᱴᱟᱠᱟ ᱦᱳᱠ᱾ ᱛᱮᱦᱮᱧ ᱫᱚ ᱥᱟᱹᱨᱤᱜᱮ ᱯᱚᱠᱮᱴ ᱨᱮ ᱱᱤᱛᱚᱜ ᱫᱚ ᱵᱟᱹᱱᱩᱜ ᱛᱤᱧᱟᱹ, ᱢᱮᱱᱠᱷᱟᱱ ᱵᱮᱝᱠ ᱨᱮ ᱢᱮᱱᱟᱜᱼᱟ, ᱵᱮᱝᱠ ᱨᱮ ᱵᱮᱛᱚᱱ ᱫᱚ ᱵᱚᱞᱚ ᱟᱠᱟᱱᱟ᱾ ᱛᱚ ᱧᱮᱞ, ᱵᱮᱛᱚᱱ ᱵᱚᱞᱚ ᱟᱠᱟᱱ ᱠᱷᱟᱱ ᱫᱟᱜ ᱡᱟᱞᱟᱛᱮ ᱦᱚᱞᱟ ᱛᱩᱞᱟᱹᱣ ᱵᱟᱹᱧ ᱪᱟᱞᱟᱣ ᱫᱟᱲᱮ ᱠᱟᱫᱟ, ᱛᱮᱦᱮᱧ ᱦᱚᱸᱧ ᱧᱮᱞᱮᱫ ᱜᱮ ᱦᱟᱸᱜ᱾ ᱟᱫᱚᱭ ᱠᱚᱭᱤᱧ ᱠᱟᱱ ᱜᱮᱭᱟ, ᱥᱟᱹᱨᱤ ᱠᱟᱛᱷᱟᱧ ᱞᱟᱹᱭ ᱠᱮᱫᱟ, ᱵᱟᱝᱜᱮ ᱵᱟᱛᱟᱣ ᱞᱮᱫ ᱛᱤᱧᱟᱹ ᱡᱮ ᱤᱧ ᱢᱤᱫᱴᱤᱡ ᱢᱟᱥᱴᱟᱨ ᱦᱚᱲ ᱡᱮ 1 ᱴᱟᱠᱟ ᱦᱚᱸ ᱵᱟᱹᱱᱩᱜ ᱛᱤᱧᱟᱹ, 5 ᱴᱟᱠᱟ ᱦᱚᱸ ᱵᱟᱹᱱᱩᱜ ᱛᱤᱧᱟᱹ᱾ ᱟᱨ ᱱᱩᱠᱩ ᱜᱤᱫᱽᱨᱟᱹ ᱠᱚ ᱛᱟᱦᱮᱱ ᱢᱮᱱᱟᱜ ᱠᱚᱣᱟ, ᱱᱩᱠᱩ ᱡᱩᱫᱤ ᱧᱟᱢ ᱠᱟᱜ ᱥᱮ ᱠᱷᱩᱪᱨᱟᱹ ᱯᱚᱭᱥᱟ ᱢᱟ ᱫᱚᱠᱟᱱ ᱠᱚ ᱤᱫᱤᱭᱟ, ᱟᱨ ᱪᱩᱴᱠᱤ ᱫᱚ ᱟᱹᱰᱤ ᱠᱤᱪᱷᱩ ᱪᱟᱱᱟᱪᱩᱨ ᱠᱚᱠᱚ ᱦᱟᱛᱟᱣᱟ, ᱟᱫᱚ ᱵᱟᱹᱱᱩᱜ ᱛᱤᱧᱟᱹ ᱯᱚᱭᱥᱟ᱾ ᱟᱫᱚ ᱢᱟ ᱮᱱᱠᱷᱟᱱ ᱵᱚᱭᱦᱟ ᱠᱚ, ᱠᱚᱠᱚᱭ ᱡᱩᱜᱤ ᱫᱚ ᱱᱚᱝᱠᱟ ᱟᱞᱚᱯᱮ ᱨᱩᱣᱟᱹᱲ ᱠᱚᱣᱟ᱾ ᱡᱟᱦᱟᱸ ᱛᱤᱱᱟᱹᱜ ᱜᱮ ᱟᱯᱮᱭᱟᱜ ᱠᱩᱞᱟᱹ ᱟᱱᱴᱟ, ᱤᱧ ᱦᱚᱸ ᱠᱚᱠᱚᱭ ᱡᱩᱜᱤ ᱞᱮᱠᱟᱛᱤᱧ ᱪᱟᱞᱟᱜᱼᱟ᱾ ᱪᱟᱞᱟᱣ ᱠᱟᱱ ᱜᱤᱭᱟᱹᱧ, ᱡᱟᱦᱟᱸᱭ ᱠᱚᱠᱚ ᱵᱩᱡᱟ ᱮᱢ ᱠᱟᱹᱫᱤᱧᱟ ᱠᱚ, ᱵᱟᱝ ᱵᱩᱡᱽ ᱠᱚᱫᱚ ᱠᱚ, ᱦᱮᱸ, ᱵᱟᱠᱚ ᱮᱢ ᱠᱟᱹᱫᱤᱧᱟ᱾ ᱟᱨ ᱱᱚᱝᱠᱟ ᱜᱮ 2023 ᱥᱟᱞ ᱨᱮᱱᱟᱜ ᱵᱤᱥᱥᱚ ᱥᱟᱨᱤ ᱥᱚᱢᱢᱮᱞᱚᱱ ᱨᱮ ᱱᱚᱝᱠᱟ ᱱᱚᱣᱟ ᱮᱞᱟᱠᱟ ᱨᱮᱦᱚᱸᱧ ᱫᱟᱬᱟ ᱞᱮᱫᱟ᱾ ᱟᱫᱚ ᱠᱤᱪᱷᱩ ᱠᱤᱪᱷᱩ ᱟᱹᱛᱩ ᱠᱚᱨᱮ ᱫᱚ ᱱᱚᱝᱠᱟ ᱦᱚᱸᱠᱚ ᱞᱟᱹᱭ ᱠᱟᱫᱤᱧᱟ ᱡᱮ ᱟᱞᱮ ᱫᱚ ᱵᱟᱨᱟ ᱢᱩᱞᱩᱠ ᱨᱮᱜᱮ ᱞᱮ ᱮᱢᱟ ᱪᱟᱣᱞᱮ ᱠᱚᱫᱚ᱾ ᱦᱮᱸ, ᱥᱟᱹᱨᱤ ᱠᱟᱛᱷᱟ ᱫᱚ ᱥᱟᱹᱨᱤᱭᱟᱜ ᱜᱤᱧ ᱞᱟᱹᱭᱟ, ᱮᱲᱮᱭᱟᱜ ᱫᱚ ᱵᱟᱝ᱾ ᱡᱮᱢᱚᱱ ᱱᱚᱰᱮ ᱥᱩᱨᱡᱚ ᱵᱟᱹᱵᱩ ᱛᱟᱠᱚ ᱟᱹᱛᱩ, ᱚᱱᱟ ᱦᱮᱸᱥᱟᱜᱰᱤ, ᱚᱱᱠᱟᱛᱮ ᱤᱧ ᱪᱟᱞᱟᱣ ᱞᱮᱱᱠᱷᱟᱱ ᱟᱫᱚ ᱚᱱᱟ ᱠᱚᱨᱮ ᱠᱚ ᱢᱮᱛᱟ ᱫᱮᱭᱟ, "ᱟᱢ ᱫᱚ ᱵᱟᱞᱮ ᱮᱢᱟᱢ ᱠᱟᱱᱟ, ᱦᱮᱸ, ᱵᱟᱨᱟ ᱢᱩᱞᱩᱠ ᱨᱮᱜᱮ ᱞᱮ ᱮᱢᱟ᱾" ᱟᱫᱚ ᱠᱚᱠᱚᱭ ᱡᱩᱜᱤ ᱫᱚ ᱠᱳᱱᱳ ᱵᱟᱨᱟ ᱢᱩᱞᱩᱠ ᱨᱮᱱ ᱯᱟᱨᱜᱟᱱᱟ ᱴᱷᱮᱱ ᱠᱚ ᱠᱚᱠᱚᱭ ᱠᱚ ᱪᱟᱞᱟᱜᱼᱟ, ᱟᱹᱛᱩ ᱟᱹᱛᱩ ᱚᱲᱟᱜ ᱠᱚ ᱪᱟᱞᱟᱜᱼᱟ ᱥᱮ? ᱤᱧ ᱫᱚ ᱠᱚᱠᱚᱭ ᱨᱩᱯ ᱛᱮ ᱥᱟᱹᱨᱤ ᱫᱷᱚᱨᱚᱢ ᱤᱧᱤᱧ ᱪᱟᱞᱟᱣ ᱠᱟᱱᱟ᱾ ᱠᱤᱱᱛᱩ ᱦᱮᱸᱥᱟᱜᱰᱤ, ᱢᱟᱱᱮ ᱱᱤᱵᱩ ᱫᱟᱫᱟ ᱛᱟᱠᱚ ᱟᱹᱛᱩ, ᱥᱩᱨᱡᱚ ᱵᱟᱹᱵᱩ ᱛᱟᱠᱚ ᱟᱹᱛᱩ, ᱠᱷᱩᱫ ᱱᱚᱰᱮ ᱚᱸᱰᱮ ᱤᱧ ᱪᱩᱯᱩᱫ ᱪᱟᱣᱞᱮ ᱵᱟᱠᱚ ᱮᱢ ᱠᱟᱫᱤᱧᱟ ᱠᱚ᱾ ᱟᱫᱚ ᱚᱱᱟ ᱞᱮᱠᱟ ᱠᱟᱛᱮᱫ ᱤᱧ ᱦᱚᱸᱧ ᱫᱤᱥᱟᱹᱭ ᱜᱮᱭᱟ, ᱱᱤᱛ ᱦᱚᱸ ᱱᱚᱜᱼᱚᱭ ᱱᱤᱛᱚᱜ ᱡᱟᱦᱟᱸᱧ ᱨᱚᱲ ᱮᱫᱟ, ᱚᱱᱟ ᱫᱚ ᱥᱟᱹᱨᱤᱧ ᱨᱚᱲ ᱮᱫᱟ᱾ ᱥᱮᱨᱚᱠᱚᱢ ᱜᱮ ᱛᱮᱦᱮᱧ ᱵᱟᱹᱵᱩ ᱥᱤᱱᱤ ᱨᱮᱱ ᱢᱤᱫ ᱵᱟᱵᱟ ᱦᱚᱲ ᱵᱮᱴᱟ ᱦᱟᱹᱧ ᱠᱟᱱᱟᱭ, 1 ᱴᱟᱠᱟ 2 ᱴᱟᱠᱟᱭ ᱠᱷᱚᱡᱽ ᱟᱠᱟᱫᱤᱧᱟ᱾ ᱢᱮᱱᱠᱷᱟᱱ ᱥᱟᱹᱨᱤᱜᱮ ᱵᱟᱹᱱᱩᱜ ᱛᱤᱧᱟᱹ ᱱᱤᱛᱚᱜ ᱫᱚ ᱯᱚᱠᱮᱴ ᱨᱮ 1 ᱴᱟᱠᱟ ᱦᱚᱸ᱾ ᱥᱮᱛᱟᱜ ᱨᱮ 100 ᱴᱟᱠᱟ ᱛᱟᱦᱮᱸ ᱞᱮᱱᱟ, ᱚᱱᱟ ᱦᱟᱹᱠᱩᱧ ᱟᱲᱟᱜ ᱠᱮᱫ ᱠᱚᱣᱟ 5 ᱠᱮᱡᱤ, 1500 ᱴᱟᱠᱟ ᱨᱮ 100 ᱴᱟᱠᱟ ᱵᱟᱭᱱᱟᱧ ᱮᱢᱟᱫᱮᱭᱟ᱾ ᱟᱫᱚ ᱵᱮᱝᱠ ᱨᱮ ᱢᱮᱱᱟᱜᱼᱟ, ᱵᱮᱛᱚᱱ ᱫᱚ ᱵᱚᱞᱚ ᱟᱠᱟᱱ ᱛᱟᱞᱮᱭᱟ᱾ ᱟᱫᱚ ᱦᱚᱞᱟ ᱢᱟᱦᱫᱮᱨ ᱫᱟᱜ ᱛᱮᱦᱚᱸ ᱵᱟᱹᱧ ᱪᱟᱞᱟᱣ ᱫᱟᱲᱮ ᱟᱠᱟᱫᱼᱟ᱾ ᱛᱚ ᱚᱱᱟᱛᱮ ᱤᱧ ᱦᱚᱸᱧ ᱢᱮᱛᱟ ᱯᱮ ᱠᱟᱱᱟ ᱵᱚᱭᱦᱟ, ᱠᱚᱠᱚᱭ ᱨᱩᱯ ᱛᱮ ᱡᱟᱦᱟᱸᱭ ᱜᱮᱠᱚ ᱪᱟᱞᱟᱜ, ᱤᱧ ᱦᱳᱠ ᱟᱢ ᱦᱳᱠ ᱡᱟᱦᱟᱸᱭ ᱜᱮ, ᱡᱟᱦᱟᱱᱟᱜ ᱵᱟᱝ ᱡᱟᱦᱟᱱᱟᱜ ᱠᱚᱭ ᱫᱚ ᱮᱢᱟ ᱠᱚᱯᱮ, ᱵᱤᱱᱟᱹ ᱠᱚᱭ ᱮᱢ ᱛᱮᱫᱚ ᱟᱞᱚᱯᱮ ᱨᱩᱣᱟᱹᱲ ᱠᱚᱣᱟ᱾ ᱚᱱᱟᱛᱮ ᱵᱟᱹᱦᱩᱧ ᱢᱮᱛᱟ ᱫᱮᱭᱟ 500 ᱠᱤ 1 ᱠᱮᱡᱤ, ᱟᱫᱚ 500 ᱫᱚ ᱵᱟᱹᱱᱩᱜᱼᱟ, 1 ᱠᱮᱡᱤ ᱪᱟᱣᱞᱮ ᱜᱮ ᱮᱢᱟ ᱫᱮᱭᱟ᱾ ᱟᱞᱮ ᱡᱟᱦᱟᱸ 30 ᱴᱟᱠᱟ ᱫᱚᱨ ᱛᱮᱞᱮ ᱦᱟᱛᱟᱣ ᱠᱟᱫᱟ, ᱚᱱᱟ ᱠᱟᱛᱮ ᱜᱮ ᱠᱚᱠᱚᱭ ᱡᱩᱜᱤ ᱫᱚ ᱠᱚᱭ ᱮᱢᱟᱭ ᱢᱮ ᱵᱚᱭᱦᱟ, ᱠᱩᱢᱵᱽᱲᱩ ᱫᱚ ᱵᱟᱭ ᱦᱮᱡ ᱟᱠᱟᱱᱟ᱾ ᱚᱱᱟᱛᱮ ᱤᱧ ᱦᱚᱸᱧ ᱫᱤᱥᱟᱹ ᱟᱯᱮ ᱠᱟᱱᱟ, ᱡᱟᱦᱟᱸᱭ ᱠᱚ ᱱᱚᱝᱠᱟ ᱯᱮ ᱵᱟᱝ ᱵᱟᱲᱟᱭ ᱛᱮ, ᱤᱧ ᱡᱟᱦᱟᱸ ᱞᱮᱠᱟ ᱠᱚᱯᱮ ᱧᱮᱞᱤᱧ ᱟᱨ ᱡᱟᱦᱟᱸᱭ ᱡᱟᱦᱟᱸ ᱞᱮᱠᱟ ᱠᱚᱯᱮ ᱧᱮᱞ ᱠᱚ, ᱛᱚ ᱚᱱᱟᱛᱮ ᱨᱚᱲ ᱵᱟᱹᱲᱤᱡ ᱨᱮ ᱜᱚᱸᱥᱟᱭ, ᱠᱟᱹᱢᱤ ᱵᱟᱹᱲᱤᱡ ᱨᱮ, ᱧᱮᱞ ᱵᱟᱹᱲᱤᱡ ᱨᱮ ᱜᱚᱸᱥᱟᱭ, ᱢᱚᱱᱮ ᱵᱟᱹᱲᱤᱡ ᱨᱮ, ᱡᱟᱦᱟᱸᱭ ᱢᱟᱹᱱᱢᱤ ᱠᱚ ᱥᱟᱺᱜᱤᱧ ᱥᱮᱫ ᱠᱷᱚᱱ ᱟᱹᱰᱤ ᱨᱚᱠᱚᱢ ᱛᱮ ᱧᱮᱞ ᱢᱮᱭᱟ, ᱩᱱᱤ ᱫᱚ ᱧᱮᱞ ᱠᱟᱱ ᱛᱟᱭᱟ ᱠᱟᱹᱢᱤ, ᱢᱮᱱᱠᱷᱟᱱ ᱟᱢᱟᱜ ᱥᱟᱹᱨᱤ ᱫᱷᱚᱨᱚᱢ ᱫᱚ ᱟᱢ ᱞᱮᱠᱟ ᱠᱟᱛᱮ ᱵᱩᱡᱷᱟᱹᱣ ᱢᱮ᱾ ᱛᱮᱦᱮᱧ ᱧᱮᱞ ᱢᱮ, ᱱᱩᱭ ᱦᱚᱲ ᱡᱩᱫᱤ ᱤᱧ ᱛᱮᱦᱮᱧ 1 ᱴᱟᱠᱟ ᱛᱟᱦᱮᱸ ᱢᱮᱱᱟᱜ ᱛᱤᱧᱟᱹ, ᱚᱛᱷᱚᱪᱚ ᱤᱧ ᱵᱟᱝ ᱮᱫᱟ᱾ ᱛᱚ ᱵᱚᱭᱦᱟ, ᱥᱟᱹᱨᱤ ᱫᱷᱚᱨᱚᱢ ᱫᱚ ᱱᱚᱝᱠᱟᱱ ᱥᱟᱹᱨᱤᱭᱟ, ᱱᱩᱭ ᱦᱚᱲ ᱡᱩᱫᱤ ᱤᱧ ᱮᱲᱮᱧ ᱢᱮᱛᱟᱭ ᱠᱟᱱᱟ, ᱛᱟᱦᱚᱞᱮ ᱢᱮᱱᱠᱷᱟᱱ ᱪᱚᱴ ᱪᱟᱸᱫᱚ ᱫᱚ ᱦᱟᱸᱜ ᱵᱟᱹᱧ ᱮᱲᱮ ᱫᱟᱲᱮᱭᱟᱭᱟ᱾ ᱩᱱᱤ ᱛᱚ ᱦᱟᱸᱜ ᱤᱧᱟᱹᱜ ᱚᱱᱛᱚᱨ ᱨᱮ ᱥᱟᱹᱨᱤᱧ ᱞᱟᱹᱭᱫᱟ, ᱱᱩᱭ ᱠᱚᱠᱚᱭ ᱨᱩᱯ ᱛᱮ 5 ᱴᱟᱠᱟ 10 ᱴᱟᱠᱟᱭ ᱠᱚᱭᱤᱧ ᱠᱟᱱᱟ, ᱢᱮᱱᱠᱷᱟᱱ ᱵᱟᱹᱧ ᱮᱢᱟᱭ ᱠᱟᱱᱟ ᱤᱪᱪᱷᱟᱹ ᱠᱟᱛᱮ ᱦᱚᱸ᱾ ᱠᱤᱱᱛᱩ ᱱᱩᱭ ᱦᱚᱲ ᱡᱩᱫᱤ ᱥᱟᱹᱨᱤᱜᱤᱧ ᱮᱲᱮᱭᱮ ᱠᱟᱱᱟ, ᱛᱟᱦᱮᱸ ᱠᱟᱛᱮ ᱦᱚᱸ, ᱛᱟᱦᱚᱞᱮ ᱱᱚᱣᱟ ᱫᱚ ᱪᱚᱴ ᱪᱟᱸᱫᱚ ᱛᱚ ᱟᱨ ᱵᱟᱹᱧ ᱮᱲᱮ ᱫᱟᱲᱮᱭᱟᱭᱟ ᱥᱮ᱾ ᱟᱫᱚ ᱚᱱᱟᱛᱮ ᱠᱚᱠᱚᱭ ᱡᱩᱜᱤ ᱫᱚ ᱵᱚᱭᱦᱟ, ᱠᱚᱠᱚᱭ ᱠᱚ ᱦᱮᱡ ᱞᱮᱱᱠᱷᱟᱱ ᱮᱢᱟ ᱠᱚᱯᱮ, ᱠᱟᱨᱚᱱ ᱠᱩᱢᱵᱽᱲᱩ ᱫᱚ ᱵᱟᱭ ᱦᱮᱡ ᱠᱟᱱᱟ᱾ 5-10 ᱴᱟᱠᱟ ᱥᱮ 1 ᱴᱟᱠᱟ ᱛᱮᱫᱚ ᱵᱟᱢ ᱨᱮᱸᱜᱮᱡᱚᱜᱼᱟ᱾ ᱚᱱᱟᱛᱮ ᱡᱟᱦᱟᱸ ᱴᱷᱮᱱ 1 ᱴᱟᱠᱟ ᱥᱮ 5 ᱴᱟᱠᱟ ᱥᱮ ᱵᱟᱝ ᱛᱟᱦᱮᱸ ᱞᱮᱱ ᱠᱷᱟᱹᱛᱤᱨ ᱛᱮ 1 ᱠᱮᱡᱤ ᱪᱟᱣᱞᱮᱧ ᱮᱢᱟ ᱦᱚᱪᱚ ᱠᱮᱫᱮᱭᱟ ᱵᱟᱹᱦᱩ᱾ ᱧᱮᱞ ᱠᱮᱫ ᱜᱮᱭᱟ ᱯᱮ᱾ ᱢᱟ ᱮᱱᱠᱷᱟᱱ ᱥᱟᱱᱟᱢ ᱠᱚᱜᱮ ᱠᱚᱠᱚᱭ ᱡᱩᱜᱤ ᱠᱚᱭ ᱫᱚ ᱮᱢᱟ ᱠᱚᱯᱮ, ᱵᱤᱱᱟᱹ ᱠᱚᱭ ᱮᱢ ᱛᱮᱫᱚ ᱟᱞᱚᱯᱮ ᱨᱩᱣᱟᱹᱲ ᱠᱚᱣᱟ᱾ ᱥᱟᱹᱨᱤ ᱫᱷᱚᱨᱚᱢ ᱥᱟᱹᱨᱤ ᱠᱚᱠᱚᱭ ᱠᱚ ᱦᱮᱡ ᱞᱮᱱᱠᱷᱟᱱ ᱡᱟᱦᱟᱱᱟᱜ ᱜᱮ 1 ᱴᱟᱠᱟ ᱡᱟᱦᱟᱸ ᱴᱩᱠᱩ ᱡᱩᱴᱟᱹᱜ ᱛᱟᱢᱟ, ᱢᱮᱱᱠᱷᱟᱱ ᱵᱤᱱᱟᱹ ᱠᱚᱭ ᱮᱢ ᱛᱮᱫᱚ ᱟᱞᱚᱯᱮ ᱨᱩᱣᱟᱹᱲ ᱠᱚᱣᱟ᱾ ᱱᱚᱣᱟ ᱜᱮ ᱡᱩᱫᱤ ᱵᱟᱹᱧ ᱮᱢᱟᱭ ᱠᱷᱟᱡ ᱚᱵᱷᱤᱥᱟᱯ ᱮ ᱮᱢ ᱦᱚᱴᱚᱧ ᱠᱮᱭᱟ᱾ ᱟᱫᱚᱭ ᱞᱟᱹᱭ ᱠᱮᱫᱟ ᱡᱮ ᱱᱚᱣᱟ ᱨᱟᱱ ᱪᱟᱣᱞᱮᱧ ᱟᱹᱠᱷᱨᱤᱧ ᱫᱟᱲᱮᱭᱟᱜ ᱠᱷᱟᱡ ᱫᱚᱧ ᱵᱷᱟᱹᱞᱤ ᱜᱮ, ᱟᱨ ᱡᱩᱫᱤ ᱵᱟᱹᱧ ᱟᱹᱠᱷᱨᱤᱧ ᱦᱚᱴᱚ ᱫᱟᱲᱮᱭᱟᱜ ᱠᱷᱟᱱ ᱨᱩᱣᱟᱹᱲ ᱦᱚᱴᱚ ᱠᱟᱜᱼᱟ᱾ ᱛᱚ ᱚᱱᱟᱜᱮ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱤᱭᱩᱵᱽ ᱪᱮᱱᱮᱞ ᱛᱮ ᱠᱚᱠᱚᱭ ᱦᱤᱡᱩᱜ ᱠᱤ ᱵᱚᱭᱦᱟ, ᱠᱚᱭ ᱫᱚ ᱮᱢᱟ ᱠᱚᱯᱮ, ᱵᱤᱱᱟᱹ ᱠᱚᱭ ᱮᱢ ᱛᱮᱫᱚ ᱟᱞᱚᱯᱮ ᱨᱩᱣᱟᱹᱲ ᱠᱚᱣᱟ᱾ ᱱᱚᱣᱟ ᱜᱮ ᱥᱟᱹᱨᱤ ᱫᱷᱚᱨᱚᱢ ᱥᱟᱹᱨᱤ ᱥᱮᱵᱟ ᱨᱮᱱᱟᱜ ᱱᱤᱭᱚᱢ ᱠᱟᱹᱱᱩᱱ ᱫᱚ᱾ ᱢᱟ ᱮᱱᱠᱷᱟᱱ ᱤᱧ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾